ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱱᱤᱛᱚᱜ ᱜᱮ ᱱᱟᱦᱟᱜ ᱢᱟᱨᱟᱝ ᱚᱲᱟᱜ ᱡᱟᱦᱟᱸ ᱵᱚᱱ ᱢᱮᱛᱟᱜᱼᱟ ᱰᱷᱩᱞᱟᱹ ᱚᱲᱟᱜ, ᱟᱨ ᱚᱱᱟ ᱠᱚ ᱱᱟᱦᱟᱜ ᱜᱮᱡ ᱜᱩᱨᱤᱡ ᱩᱰᱩᱠ ᱵᱟᱲᱟ ᱦᱩᱭᱱᱟ, ᱯᱚᱛᱟᱣ ᱩᱰᱩᱠ ᱦᱩᱭᱱᱟ, ᱡᱮᱨᱮᱲ ᱩᱰᱩᱠ ᱦᱩᱭᱱᱟ᱾ ᱛᱚ ᱵᱟᱲᱟᱭ ᱜᱮᱭᱟᱯᱮ ᱚᱱᱟ ᱢᱟ ᱱᱟᱦᱟᱜ ᱨᱮᱸᱜᱮᱡ ᱛᱮᱜᱮ ᱱᱟᱦᱟᱜ ᱵᱚᱱ ᱠᱚᱨᱟᱣᱟ᱾ ᱛᱚ ᱚᱱᱟ ᱠᱚ ᱠᱚᱨᱟᱣ ᱦᱩᱭ ᱵᱟᱲᱟ ᱠᱟᱛᱮᱧ ᱡᱚᱢ ᱵᱟᱲᱟ ᱠᱮᱜᱼᱟ ᱱᱤᱛᱚᱜ ᱜᱮ᱾ ᱛᱚ ᱦᱚᱞᱟ ᱟᱹᱭᱩᱵ ᱡᱟᱹᱯᱤᱫ ᱢᱟᱲᱟᱝ ᱨᱮ ᱤᱧᱟᱹᱜ ᱢᱟᱨᱮ ᱵᱷᱤᱰᱤᱭᱳ ᱠᱚᱧ ᱥᱠᱨᱚᱞᱮᱫ ᱛᱟᱦᱮᱱ, ᱠᱚᱢᱮᱱᱴ ᱠᱚᱧ ᱧᱮᱞ ᱵᱟᱲᱟᱭᱮᱫ ᱛᱟᱦᱮᱱ᱾ ᱟᱫᱚ ᱚᱱᱟᱨᱮ ᱢᱤᱫᱴᱟᱝ ᱠᱚᱢᱮᱱᱴ ᱛᱟᱦᱮᱸ ᱠᱟᱱᱟ, ᱢᱟᱱᱮ ᱟᱹᱰᱤ ᱞᱚᱝ ᱜᱮᱭᱟ, ᱢᱤᱫᱴᱟᱝ ᱵᱤᱴᱤ ᱜᱤᱫᱽᱨᱟᱹᱣᱟᱜ ᱠᱚᱢᱮᱱᱴ ᱛᱟᱦᱮᱸ ᱠᱟᱱᱟ ᱠᱤ ᱤᱧ ᱩᱱᱟᱹᱜ ᱫᱤᱱ ᱠᱷᱚᱱᱟᱜ ᱜᱤᱧ ᱞᱟᱹᱭ ᱠᱟᱜᱼᱟ, ᱤᱧ ᱫᱚ ᱧᱩᱛᱩᱢ ᱫᱚ ᱵᱟᱹᱧ ᱯᱟᱲᱦᱟᱣᱟ, ᱵᱟᱥ ᱤᱧ ᱠᱚᱢᱮᱱᱴ ᱠᱚᱧ ᱧᱮᱞ ᱤᱫᱤᱭᱟ᱾ ᱟᱨ ᱦᱚᱸ ᱧᱮᱞᱟᱹᱧ ᱚᱠᱚᱭ ᱠᱚ ᱪᱮᱫ ᱠᱚ ᱠᱚᱢᱮᱱᱴ ᱠᱟᱜᱼᱟ ᱠᱚ ᱢᱮᱱᱛᱮ᱾ ᱛᱚ ᱩᱱᱟᱹᱜ ᱴᱟᱭᱤᱢ ᱦᱚᱸ ᱵᱟᱭ ᱛᱟᱦᱮᱱ ᱛᱟᱵᱚᱱᱟ ᱧᱩᱛᱩᱢ ᱟᱛᱮ ᱯᱟᱲᱦᱟᱣ ᱛᱮ ᱤᱭᱟᱹ ᱞᱟᱹᱜᱤᱫ, ᱵᱟᱲᱟᱭ ᱞᱟᱹᱜᱤᱫ ᱛᱮ, ᱧᱩᱛᱩᱢ ᱠᱚ ᱩᱭᱦᱟᱹᱨ ᱫᱚᱦᱚ ᱞᱟᱹᱜᱤᱫ ᱛᱮ᱾ ᱛᱚ ᱚᱱᱟ ᱛᱟᱦᱮᱸ ᱠᱟᱱᱟ ᱠᱤ, ᱫᱤᱫᱤ, ᱤᱧ ᱦᱚᱸ ᱟᱹᱵᱤᱱ ᱞᱮᱠᱟ ᱦᱟᱣᱩᱥ ᱣᱟᱭᱤᱯ ᱜᱮ, ᱟᱨ ᱢᱟᱱᱮ ᱯᱟᱲᱦᱟᱜ ᱠᱟᱱ ᱜᱮᱭᱟᱞᱤᱧ, ᱠᱤᱱᱛᱩ ᱯᱷᱮᱢᱮᱞᱤ ᱨᱮ ᱚᱱᱠᱟ ᱯᱟᱲᱦᱟᱜ ᱞᱟᱹᱜᱤᱫ ᱥᱟᱯᱳᱨᱴ ᱵᱟᱹᱞᱤᱧ ᱧᱟᱢᱮᱜᱼᱟ, ᱟᱨ ᱫᱤᱱᱚ ᱵᱮᱲᱮ ᱦᱚᱸ ᱚᱱᱠᱟ ᱯᱟᱲᱦᱟᱣ ᱵᱟᱹᱞᱤᱧ ᱫᱟᱲᱮᱭᱟᱜ ᱠᱟᱱᱟ, ᱠᱞᱟᱥ ᱠᱚ ᱵᱟᱹᱞᱤᱧ ᱮᱴᱮᱱᱰ ᱫᱟᱲᱮᱭᱟᱜ ᱠᱟᱱᱟ, ᱡᱟᱦᱟᱸ ᱛᱤᱥ ᱠᱚᱨᱮ ᱞᱤᱧ ᱮᱴᱮᱱᱰᱮᱜᱼᱟ᱾ ᱟᱨ ᱢᱟᱱᱮ ᱵᱟᱹᱜᱤᱭᱟᱞᱤᱧ ᱢᱚᱱᱮᱭᱮᱫᱼᱟ ᱞᱤᱧ, ᱪᱮᱫᱟᱜ ᱥᱮ ᱴᱟᱭᱤᱢ ᱠᱚ ᱵᱟᱹᱞᱤᱧ ᱢᱮᱱᱮᱡᱽ ᱫᱟᱲᱮᱭᱟᱜ ᱠᱟᱱᱟ᱾ ᱟᱹᱵᱤᱱ ᱪᱮᱫ ᱞᱮᱠᱟ ᱛᱮᱵᱤᱱ ᱢᱮᱱᱮᱡᱮᱜᱼᱟ, ᱞᱟᱹᱭ ᱟᱹᱞᱤᱧ ᱵᱤᱱ᱾ ᱟᱨ ᱢᱤᱢᱤᱫ ᱡᱚᱠᱷᱮᱡ ᱟᱹᱰᱤ ᱦᱳᱯᱞᱮᱥ ᱜᱮ ᱵᱩᱡᱷᱟᱹᱜ ᱠᱟᱱᱟ ᱠᱤ ᱟᱫᱷᱟ ᱠᱷᱚᱱᱟᱜ ᱵᱟᱹᱜᱤ ᱦᱩᱭᱩᱜ ᱠᱟᱱᱟ, ᱠᱩᱠᱢᱩ ᱵᱟᱝ ᱯᱩᱨᱟᱹᱣ ᱫᱟᱲᱮᱭᱟᱜ ᱠᱟᱱᱟ᱾ ᱛᱚ ᱚᱱᱠᱟ ᱠᱟᱛᱮᱫ ᱢᱤᱫᱴᱟᱝ ᱛᱟᱦᱮᱸ ᱠᱟᱱᱟ, ᱩᱱᱟᱹᱜ ᱢᱟᱱᱮ ᱯᱩᱨᱟᱹ ᱯᱩᱥᱴᱟᱹ ᱯᱩᱥᱴᱟᱹ ᱢᱤᱢᱤᱫᱴᱟᱝ ᱣᱟᱨᱰ ᱢᱟ ᱱᱟᱦᱟᱜ ᱵᱟᱝ ᱩᱭᱦᱟᱹᱨᱚᱜ ᱠᱟᱱᱟ᱾ ᱯᱷᱤᱨ ᱵᱷᱤ ᱤᱱᱠᱟᱹ ᱫᱷᱟᱨᱟ ᱛᱟᱦᱮᱸ ᱠᱟᱱᱟ ᱠᱤ ᱯᱟᱲᱦᱟᱣ ᱛᱮ ᱱᱤᱱᱟᱹᱜ ᱵᱩᱡᱷᱟᱹᱣ ᱮᱱᱟ ᱠᱤ ᱩᱱᱤ ᱯᱷᱮᱢᱮᱞᱤ ᱨᱮ ᱛᱟᱦᱮᱸ ᱠᱟᱛᱮ ᱟᱡᱟᱜ ᱯᱟᱲᱦᱟᱣ ᱵᱟᱭ ᱠᱚᱱᱴᱤᱱᱤᱭᱩ ᱫᱟᱲᱮᱭᱟᱜ ᱠᱟᱱᱟᱭ, ᱯᱷᱮᱢᱮᱞᱤ ᱥᱟᱯᱳᱨᱴ ᱵᱟᱭ ᱧᱟᱢᱮᱜᱼᱟᱭ᱾ ᱛᱚ ᱪᱚᱞᱚ ᱠᱟᱛᱷᱟ ᱞᱮᱱ ᱜᱮᱵᱚᱱ᱾ ᱠᱷᱟᱹᱞᱤ ᱯᱟᱲᱦᱟᱣ ᱥᱩᱢᱩᱝ ᱫᱚ ᱵᱟᱝᱟ ᱠᱤ ᱠᱮᱨᱤᱭᱚᱨ ᱵᱮᱱᱟᱣ ᱥᱩᱢᱩᱝ ᱫᱚ ᱵᱟᱝᱟ, ᱟᱹᱰᱤᱜᱟᱱ ᱠᱷᱮᱛᱨᱚ ᱨᱮᱜᱮ ᱚᱱᱠᱟ ᱜᱷᱚᱴᱟᱜ ᱜᱮᱭᱟ, ᱡᱮ ᱟᱵᱚ ᱥᱟᱯᱳᱨᱴ ᱵᱟᱵᱚ ᱧᱟᱢ ᱥᱟᱹᱛᱟ ᱮᱴᱟᱜ ᱦᱚᱸ, ᱢᱟᱱᱮ ᱡᱟᱦᱟᱸ ᱟᱵᱚ ᱵᱚᱱ ᱟᱥᱚᱜᱼᱟ, ᱟᱵᱚᱨᱮᱱ ᱟᱥᱯᱟᱥ ᱨᱮᱱ, ᱟᱵᱚᱨᱮᱱ ᱟᱯᱱᱟᱨ ᱨᱮᱱ ᱦᱚᱲ ᱠᱚ ᱡᱟᱦᱟᱸᱭ ᱠᱚ ᱛᱟᱦᱮᱱᱟᱠᱚ, ᱡᱟᱦᱟᱸᱭ ᱴᱷᱮᱱ ᱟᱸᱥ ᱵᱚᱱ ᱫᱚᱦᱚᱭᱟ, ᱩᱱᱠᱩ ᱠᱚᱴᱷᱮᱱ᱾ ᱛᱚ ᱡᱷᱚᱛᱚ ᱠᱷᱚᱱᱟᱜ ᱢᱟᱨᱟᱝ ᱠᱟᱛᱷᱟ ᱫᱚ ᱦᱩᱭᱩᱜ ᱠᱟᱱᱟ, ᱟᱵᱚ ᱦᱚᱲ ᱴᱷᱮᱱ ᱠᱷᱚᱱᱟᱜ ᱥᱟᱯᱳᱨᱴ ᱵᱟᱝ ᱟᱥᱟ ᱠᱟᱛᱮ ᱱᱤᱡᱮ ᱜᱮ ᱱᱤᱡᱮ ᱪᱮᱫ ᱞᱮᱠᱟ ᱵᱚᱱ ᱥᱟᱯᱳᱨᱴᱚᱜᱼᱟ, ᱚᱱᱟ ᱪᱮᱛᱟᱱ ᱨᱮ ᱫᱷᱮᱭᱟᱱ ᱮᱢ ᱞᱮᱠᱷᱟᱱ ᱜᱮ ᱵᱮᱥᱟ᱾ ᱚᱱᱟ ᱠᱷᱟᱱ ᱫᱚ ᱪᱮᱫ ᱪᱤᱠᱟᱹᱜᱼᱟ ᱢᱟᱥᱮ, ᱦᱚᱲ ᱫᱚ ᱥᱟᱯᱳᱨᱴ ᱮ ᱮᱢᱟᱢᱟᱭ ᱵᱟᱭ ᱮᱢᱟᱢᱟᱭ, ᱚᱱᱟ ᱢᱟ ᱵᱟᱢ ᱞᱟᱹᱭ ᱫᱟᱲᱮᱭᱟᱜᱼᱟ᱾ ᱟᱨ ᱫᱤᱱᱟᱹᱢ ᱦᱤᱞᱳᱜ ᱢᱤᱫᱴᱟᱝ ᱦᱚᱲ ᱥᱚᱢᱚᱭᱚᱜᱼᱟᱭ ᱵᱟᱭ ᱥᱚᱢᱚᱭᱚᱜᱼᱟ, ᱚᱱᱟ ᱦᱚᱸ ᱵᱟᱝ ᱞᱟᱹᱭᱚᱜᱚᱜᱼᱟ, ᱠᱤᱱᱛᱩ ᱟᱢᱟᱜ ᱯᱨᱚᱵᱞᱮᱢ ᱞᱟᱹᱜᱤᱫ ᱫᱚ ᱟᱢ ᱫᱚ ᱥᱟᱶ ᱨᱮᱢ ᱛᱟᱦᱮᱱ ᱜᱮᱭᱟ, ᱟᱨ ᱚᱱᱟ ᱥᱚᱞᱵᱷ ᱞᱟᱹᱜᱤᱫ ᱫᱚ ᱟᱢᱮᱢ ᱪᱮᱥᱴᱟᱭ ᱜᱮᱭᱟ, ᱦᱮᱸ ᱥᱮ? ᱛᱚ ᱪᱚᱞᱚ, ᱢᱤᱫᱴᱟᱝ ᱠᱟᱛᱷᱟ ᱦᱩᱭᱩᱜ ᱠᱟᱱᱟ, ᱪᱟᱸᱫᱚ ᱵᱚᱸᱜᱟ ᱡᱚᱠᱷᱚᱱ ᱟᱵᱚᱭ ᱵᱮᱱᱟᱣ ᱟᱠᱟᱫ ᱵᱚᱱᱟ, ᱩᱱᱟᱹᱜ ᱥᱚᱢᱚᱭ ᱫᱚ ᱡᱷᱚᱛᱚ ᱦᱚᱲ ᱜᱮ, ᱢᱟᱱᱮ, ᱡᱟᱦᱟᱸ ᱠᱚ ᱢᱮᱛᱟᱜᱼᱟ, ᱡᱟᱦᱟᱱ ᱡᱤᱱᱤᱥ ᱵᱮᱱᱟᱣ ᱞᱟᱹᱜᱤᱫ ᱠᱚᱧᱪᱟ ᱢᱟᱞ ᱵᱟᱭ ᱫᱚᱨᱠᱟᱨᱚᱜᱼᱟ? ᱠᱩᱝᱠᱟᱹᱞ ᱡᱮᱢᱚᱱ ᱢᱤᱫᱴᱟᱝ ᱴᱩᱠᱩᱡ ᱵᱮᱱᱟᱣ ᱞᱟᱹᱜᱤᱫ ᱛᱮ ᱟᱡᱟᱜ ᱠᱚᱧᱪᱟ ᱢᱟᱞ ᱦᱤᱥᱟᱹᱵ ᱛᱮ ᱦᱟᱥᱟ ᱞᱚᱥᱚᱫ ᱱᱟᱦᱟᱜ ᱮ ᱦᱟᱛᱟᱣᱮᱜᱼᱟ᱾ ᱚᱱᱠᱟᱜᱮ ᱪᱟᱸᱫᱚ ᱵᱚᱸᱜᱟ ᱟᱵᱚ ᱡᱷᱚᱛᱚ ᱢᱟᱹᱱᱢᱤ ᱜᱮ ᱡᱟᱱᱟᱢᱚᱜ ᱥᱚᱢᱚᱭ, ᱢᱟᱱᱮ, ᱠᱤᱪᱷᱤ ᱨᱚ ᱢᱮᱴᱮᱨᱤᱭᱟᱞ ᱫᱚ ᱮᱢ ᱟᱠᱟᱫ ᱵᱚᱱ ᱜᱮᱭᱟᱭ᱾ ᱟᱨ ᱡᱟᱦᱟᱸ ᱡᱤᱱᱤᱥ ᱠᱤ ᱡᱷᱚᱛᱚ ᱦᱚᱲ ᱴᱷᱮᱱ ᱜᱮ ᱮᱢ ᱟᱠᱟᱫ ᱵᱚᱱᱟᱭ, ᱚᱱᱟ ᱫᱚ ᱦᱩᱭᱩᱜ ᱠᱟᱱᱟ, ᱢᱟᱱᱮ, ᱵᱚᱦᱚᱜ ᱨᱮᱱᱟᱜ ᱵᱩᱫᱽᱫᱷᱤ ᱟᱨ ᱦᱚᱲᱢᱚ ᱨᱮᱱᱟᱜ ᱫᱟᱲᱮ᱾ ᱤᱱᱟᱹ ᱢᱟᱭ ᱮᱢ ᱟᱠᱟᱫ ᱵᱚᱱ ᱜᱮᱭᱟ᱾ ᱟᱨ ᱚᱱᱟ ᱡᱩᱫᱤ ᱮᱢ ᱟᱠᱟᱫ ᱵᱚᱱ ᱜᱮᱭᱟᱭ, ᱟᱵᱚ ᱱᱤᱱᱟᱹᱜ ᱩᱭᱦᱟᱹᱨ ᱯᱮ, ᱡᱩᱫᱤ ᱪᱟᱸᱫᱚ ᱵᱚᱸᱜᱟ ᱤᱧ ᱥᱟᱹᱦᱤ ᱥᱟᱞᱟᱢᱚᱛ ᱮ ᱡᱟᱱᱟᱢ ᱟᱠᱟᱫᱤᱧ ᱜᱮᱭᱟᱭ, ᱛᱤ ᱡᱟᱸᱜᱟ ᱤᱧᱟᱹᱜ ᱵᱩᱜᱤ ᱜᱮ ᱫᱚᱦᱚ ᱟᱠᱟᱫᱼᱟᱭ, ᱟᱨ ᱡᱷᱚᱛᱚᱱᱟᱜ ᱡᱩᱫᱤ ᱵᱮᱥ ᱜᱮ ᱢᱮᱱᱟᱜ ᱛᱤᱧᱟᱹ, ᱤᱱᱟᱹ ᱠᱷᱟᱱ ᱫᱚ ᱚᱱᱟ ᱵᱩᱫᱽᱫᱷᱤ ᱟᱨ ᱦᱚᱲᱢᱚ ᱨᱮᱱᱟᱜ ᱫᱟᱲᱮ ᱵᱮᱵᱷᱟᱨ ᱠᱟᱛᱮ ᱤᱧ ᱡᱷᱚᱛᱚ ᱞᱮᱠᱟᱱ ᱠᱟᱹᱢᱤᱧ ᱦᱟᱥᱚᱞ ᱫᱟᱲᱮᱭᱟᱜ ᱜᱮᱭᱟ᱾ ᱤᱱᱟᱹᱝ, ᱢᱟᱱᱮ, ᱱᱤᱡᱮᱨ ᱪᱮᱛᱟᱱ ᱨᱮ ᱤᱱᱟᱹᱝ ᱠᱚᱱᱯᱷᱤᱰᱮᱱᱥ ᱢᱟᱲᱟᱝ ᱫᱚᱦᱚᱭ ᱯᱮ, ᱵᱟᱝ ᱟᱛᱢᱚ ᱵᱤᱥᱣᱟᱥ ᱢᱟᱲᱟᱝ ᱫᱚᱦᱚᱭ ᱯᱮ᱾ ᱛᱚ ᱢᱟᱹᱱᱢᱤᱭᱟᱜ ᱡᱤᱵᱚᱱ ᱨᱮᱫᱚ ᱟᱛᱢᱚ ᱵᱤᱥᱣᱟᱥ ᱵᱟᱝ ᱟᱛᱢᱚ ᱥᱚᱱᱢᱟᱱ ᱫᱚ ᱢᱤᱫᱴᱟᱝ ᱠᱷᱟᱢ ᱠᱷᱩᱱᱴᱤ ᱞᱮᱠᱟᱭ ᱠᱟᱹᱢᱤᱭᱟᱭ᱾ ᱢᱤᱫᱴᱟᱝ ᱠᱷᱩᱱᱴᱤ ᱜᱮ ᱢᱚᱱᱮ ᱠᱟᱜ ᱯᱮ ᱚᱱᱟ ᱫᱚ, ᱡᱟᱦᱟᱸ ᱪᱮᱛᱟᱱ ᱨᱮ ᱠᱤ ᱟᱯᱮᱭᱟᱜ ᱡᱤᱵᱚᱱ ᱨᱮᱱᱟᱜ ᱯᱨᱚᱛᱮᱠᱴᱤ ᱥᱟᱠᱥᱮᱥ ᱦᱩᱭᱩᱜ ᱠᱤ, ᱢᱟᱱᱮ, ᱥᱚᱯᱷᱚᱞᱚᱛᱟ ᱦᱩᱭ ᱦᱚᱪᱚᱱᱤᱡ ᱠᱤ ᱵᱤᱯᱷᱚᱞᱚᱛᱟ ᱦᱩᱭ ᱦᱚᱪᱚᱱᱤᱡ, ᱡᱷᱚᱛᱚ ᱞᱮᱠᱟᱱ ᱡᱤᱱᱤᱥ ᱚᱱᱟ ᱪᱮᱛᱟᱱ ᱨᱮᱜᱮ ᱰᱤᱯᱮᱱᱰᱟᱭ, ᱚᱱᱟ ᱪᱮᱛᱟᱱ ᱨᱮᱜᱮ ᱛᱤᱸᱜᱩᱱᱟ, ᱚᱱᱟ ᱪᱮᱛᱟᱱ ᱨᱮᱜᱮ ᱛᱟᱦᱮᱱᱟ᱾ ᱛᱚ ᱟᱛᱢᱚ ᱵᱤᱥᱣᱟᱥ ᱟᱨ ᱟᱛᱢᱚ ᱥᱚᱱᱢᱟᱱ, ᱡᱟᱦᱟᱸ ᱥᱮᱞᱯᱷ ᱮᱥᱴᱤᱢ ᱟᱨ ᱥᱮᱞᱯᱷ ᱨᱮᱥᱯᱮᱠᱴ, ᱚᱱᱟ ᱪᱮᱫ ᱞᱮᱠᱟᱛᱮ ᱵᱟᱲᱦᱟᱜᱼᱟ? ᱚᱱᱟ ᱵᱟᱲᱦᱟᱣ ᱞᱟᱹᱜᱤᱫ ᱢᱤᱫᱴᱟᱝ ᱦᱩᱰᱤᱧ ᱧᱚᱜᱟᱜ ᱠᱟᱛᱷᱟᱧ ᱞᱟᱹᱭ ᱟᱯᱮ ᱠᱟᱱ ᱛᱟᱵᱚᱱᱟ᱾ ᱡᱩᱫᱤ ᱟᱛᱢᱚ ᱵᱤᱥᱣᱟᱥ ᱟᱨ ᱟᱛᱢᱚ ᱥᱚᱱᱢᱟᱱ ᱵᱟᱭ ᱛᱟᱦᱮᱱᱟ, ᱤᱱᱟᱹ ᱠᱷᱟᱱ ᱫᱚ ᱛᱤᱥ ᱨᱮᱦᱚᱸ ᱪᱮᱫ ᱠᱟᱹᱢᱤ ᱦᱚᱸ ᱵᱟᱵᱚ ᱦᱟᱥᱚᱞ ᱫᱟᱲᱮᱭᱟᱜᱼᱟ᱾ ᱱᱤᱛᱚᱜ ᱡᱩᱫᱤ ᱟᱯᱮ ᱚᱲᱟᱜ ᱦᱚᱲ ᱵᱟᱠᱚ ᱥᱟᱯᱳᱨᱴᱮᱫ ᱯᱮᱭᱟ, ᱟᱨ ᱵᱟᱝᱠᱷᱟᱱ ᱫᱚ ᱢᱤᱫᱴᱟᱝ ᱱᱚᱝᱠᱟ ᱛᱟᱦᱮᱱᱟ ᱥᱮ, ᱢᱟᱱᱮ, ᱱᱤᱡᱚᱨ ᱦᱚᱲ ᱠᱚᱜᱮ ᱟᱵᱚᱣᱟᱜ ᱡᱟᱦᱟᱸ ᱱᱟᱦᱟᱜ ᱛᱟᱦᱮᱱᱟ ᱱᱤᱡᱮᱨ ᱪᱮᱛᱟᱱ ᱨᱮ ᱠᱚᱱᱯᱷᱤᱰᱮᱱᱥ ᱛᱟᱵᱚᱱ, ᱚᱱᱟ ᱠᱚ ᱠᱚᱢᱟᱠᱚ᱾ ᱛᱚ ᱧᱮᱞ ᱫᱟᱲᱮᱭᱟᱹᱧ ᱠᱟᱱᱟ ᱯᱮ, ᱦᱩᱲᱩ ᱛᱟᱥᱮ ᱛᱟᱥᱮ ᱛᱩᱞᱩᱡ ᱜᱮ ᱱᱟᱦᱟᱜ ᱤᱧ ᱠᱟᱛᱷᱟᱜ ᱠᱟᱱ ᱛᱟᱵᱚᱱᱟ᱾ ᱛᱚ ᱚᱱᱟ ᱠᱷᱟᱹᱛᱤᱨ ᱛᱮ ᱱᱟᱦᱟᱜ ᱤᱠᱟᱹᱧ ᱠᱷᱚᱡᱚᱜ ᱠᱟᱱᱟ, ᱛᱟᱲᱟᱢ ᱵᱟᱲᱟ ᱟᱨ ᱨᱚᱲ ᱠᱚ ᱟᱸᱡᱚᱢᱚᱜ ᱠᱟᱱᱟ ᱥᱮ ᱵᱟᱝᱟ᱾ ᱛᱚ ᱠᱟᱛᱷᱟ ᱦᱩᱭᱩᱜ ᱠᱟᱱᱟ, ᱢᱤᱢᱤᱫ ᱡᱚᱠᱷᱟ ᱟᱵᱚᱨᱮᱱ ᱟᱯᱱᱟᱨ ᱨᱮᱱ ᱦᱚᱲ ᱠᱚᱜᱮ, ᱟᱵᱚᱨᱮᱱ ᱱᱤᱡᱚᱨ ᱦᱚᱲ ᱠᱚᱜᱮ ᱟᱵᱚᱣᱟᱜ ᱠᱚᱱᱯᱷᱤᱰᱮᱱᱥ ᱞᱮᱵᱮᱞ ᱠᱚ ᱰᱟᱣᱩᱱ ᱟᱠᱚ᱾ ᱟᱨ ᱚᱱᱟ ᱫᱚ ᱦᱩᱭ ᱦᱚᱪᱚᱱᱤᱡ ᱵᱟᱰᱟᱭ ᱛᱩᱞᱩᱡ ᱠᱚ ᱠᱚᱨᱟᱣ ᱦᱚᱪᱚᱱᱤᱡ ᱠᱤ ᱵᱟᱝ ᱵᱟᱰᱟᱭ ᱛᱩᱞᱩᱡ, ᱢᱟᱱᱮ ᱱᱚᱝᱠᱟ ᱜᱮ ᱢᱚᱪᱟ ᱠᱷᱚᱱ ᱩᱰᱩᱠ ᱮᱱᱟ ᱠᱚ, ᱨᱚᱲ ᱜᱤᱰᱤ ᱠᱮᱜᱼᱟ ᱠᱚ, ᱚᱱᱠᱟ ᱫᱚ ᱵᱟᱝᱟ᱾ ᱠᱤᱱᱛᱩ ᱟᱹᱰᱤᱜᱟᱱ ᱦᱚᱲᱟᱜ ᱠᱟᱛᱷᱟ, ᱢᱟᱱᱮ ᱢᱤᱫᱴᱟᱝ ᱡᱤᱱᱤᱥ ᱤᱫᱤᱭᱟᱛᱮ ᱟᱵᱚ ᱡᱩᱫᱤ ᱟᱹᱰᱤ ᱥᱮᱱᱥᱤᱴᱤᱵᱷ ᱵᱚᱱ ᱛᱟᱦᱮᱱᱟᱵᱚᱱ, ᱚᱱᱟ ᱤᱫᱤᱭᱟᱛᱮ ᱟᱵᱚ ᱚᱱᱟ ᱡᱤᱱᱤᱥᱴᱟ ᱟᱵᱚᱣᱟᱜ ᱞᱟᱭᱤᱯᱷ ᱨᱮ ᱟᱹᱰᱤ ᱤᱢᱯᱚᱨᱴᱟᱱᱥ ᱵᱚᱱ ᱮᱢᱟᱜ ᱠᱟᱱᱟ ᱵᱚᱱ, ᱤᱱᱟᱹᱠᱷᱟᱱ ᱚᱱᱟ ᱤᱫᱤᱭᱟᱛᱮ ᱡᱟᱦᱟᱸᱭ ᱡᱩᱫᱤ ᱨᱚᱲ ᱜᱚᱫ ᱠᱟᱵᱚᱱ ᱠᱷᱟᱱ ᱫᱚ ᱟᱹᱰᱤ ᱡᱳᱨ ᱠᱚᱥᱴᱚ ᱵᱩᱡᱷᱟᱹᱜᱼᱟ ᱢᱚᱱᱮᱨᱮ᱾ ᱛᱚ ᱵᱟᱢ ᱫᱟᱲᱮᱭᱟᱜᱼᱟ, ᱟᱢ ᱫᱟᱨᱟᱭ ᱛᱮ ᱵᱟᱭ ᱦᱩᱭᱩᱜᱼᱟ, ᱵᱟᱝᱠᱷᱟᱱ ᱪᱮᱫ ᱮᱢ ᱪᱷᱩᱴᱟᱹᱣ ᱠᱟᱱᱟ, ᱢᱮᱱᱠᱷᱟᱱ ᱚᱱᱟ ᱠᱷᱚᱱᱟᱜ ᱦᱚᱸ ᱦᱟᱨᱰ ᱣᱟᱨᱰ ᱠᱚ ᱟᱫᱷᱟᱱ ᱫᱚᱠᱚ ᱨᱚᱲ ᱜᱮᱭᱟ ᱠᱚ, ᱦᱮᱸ ᱥᱮ᱾ ᱟᱨ ᱟᱫᱷᱟᱱ ᱫᱚ ᱩᱱᱟᱹᱜ ᱵᱟᱹᱲᱤᱡ ᱵᱟᱹᱲᱤᱡ ᱦᱚᱸᱠᱚ ᱨᱚᱲ ᱜᱮᱭᱟ ᱠᱚ ᱵᱟᱰᱟᱭ ᱛᱩᱞᱩᱡ, ᱡᱮᱢᱚᱱ ᱟᱵᱚᱣᱟᱜ ᱥᱮᱞᱯᱷ ᱠᱚᱱᱯᱷᱤᱰᱮᱱᱥ ᱛᱟᱵᱚᱱ ᱰᱟᱣᱩᱱᱚᱜ ᱢᱟ ᱢᱮᱱᱛᱮ᱾ ᱟᱫᱚ ᱚᱱᱟ ᱠᱷᱮᱛᱨᱚ ᱨᱮ ᱱᱚᱝᱠᱟ ᱦᱩᱭᱩᱜᱼᱟ ᱠᱤ ᱟᱯᱮ ᱢᱚᱱᱮ ᱯᱮ, ᱟᱯᱮ ᱫᱚ ᱢᱤᱫᱴᱟᱝ ᱯᱞᱮᱭᱟᱨ ᱠᱟᱱᱟ ᱯᱮ, ᱠᱷᱮᱞᱟᱲᱤ ᱠᱚᱯᱮ ᱧᱮᱞ ᱟᱠᱟᱫ ᱠᱚᱣᱟ ᱥᱮ ᱵᱟᱝᱟ? ᱡᱟᱦᱟᱱᱟᱜ ᱠᱷᱮᱞᱳ ᱠᱚᱵᱚᱱ ᱪᱟᱞᱟᱜ ᱟᱵᱚᱱ ᱧᱮᱧᱮᱞ ᱡᱚᱠᱷᱚᱱ, ᱩᱱᱟᱹᱜ ᱥᱚᱢᱚᱭ ᱠᱷᱮᱞᱟᱲᱤ ᱫᱚ ᱚᱱᱟ ᱢᱮᱱ ᱜᱨᱟᱣᱩᱱᱰ ᱨᱮᱱᱟᱜ ᱯᱚᱭᱮᱱᱴ, ᱥᱮᱱᱴᱟᱨ ᱯᱚᱭᱮᱱᱴ ᱠᱚᱨᱮ ᱠᱚ ᱛᱟᱦᱮᱱᱟᱠᱚ, ᱦᱮᱸ ᱥᱮ, ᱠᱤ ᱜᱨᱟᱣᱩᱱᱰ ᱵᱷᱤᱛᱤᱨ ᱨᱮᱠᱚ ᱛᱟᱦᱮᱱᱟᱠᱚ᱾ ᱟᱨ ᱡᱟᱦᱟᱸᱭ ᱚᱰᱤᱭᱮᱱᱥ ᱵᱚᱱ ᱛᱟᱦᱮᱱᱟᱵᱚᱱ, ᱩᱱᱠᱩ ᱠᱚᱫᱚ ᱵᱟᱦᱨᱮ ᱨᱮᱵᱚᱱ ᱛᱟᱦᱮᱱᱟ᱾ ᱟᱨ ᱵᱟᱦᱨᱮ ᱨᱮᱵᱚᱱ ᱛᱟᱦᱮᱱ ᱠᱷᱟᱱ, ᱟᱵᱚ ᱡᱟᱦᱟᱸ ᱴᱤᱢ ᱟᱵᱚᱨᱮᱱ ᱠᱟᱱᱟ ᱠᱚ, ᱩᱱᱠᱩ ᱠᱷᱟᱱ ᱫᱚᱵᱚᱱ ᱩᱛᱥᱟᱦᱤᱛ ᱠᱚᱣᱟ ᱵᱚᱱ, ᱦᱮᱸ ᱥᱮ᱾ ᱟᱨ ᱡᱟᱦᱟᱸᱭ ᱱᱟᱦᱟᱜ ᱚᱫᱚᱨᱥ ᱴᱤᱢ ᱠᱟᱱᱟ ᱠᱚ, ᱡᱟᱦᱟᱸᱭ ᱚᱯᱳᱡᱤᱴ ᱯᱟᱥᱴᱟ ᱨᱮᱱ ᱴᱤᱢ ᱠᱟᱱᱟ ᱠᱚ, ᱩᱱᱠᱩ ᱠᱷᱟᱱ ᱫᱚ ᱦᱚᱛᱚᱛᱥᱟᱦᱤᱛ ᱠᱚᱣᱟ ᱵᱚᱱ᱾ ᱛᱚ ᱚᱱᱠᱟ ᱜᱮ ᱵᱷᱟᱹᱵᱤ ᱯᱮ, ᱟᱯᱮ ᱫᱚ ᱥᱮᱱᱴᱟᱨ ᱨᱮ ᱢᱮᱱᱟᱜ ᱯᱮᱭᱟ ᱠᱷᱮᱞᱳ ᱨᱮᱱᱟᱜ, ᱟᱨ ᱡᱟᱦᱟᱸ ᱩᱱᱠᱩ ᱥᱟᱭᱤᱰ ᱨᱮ ᱢᱮᱱᱟᱜ ᱠᱚᱣᱟ, ᱩᱱᱠᱩ ᱫᱚ ᱚᱰᱤᱭᱮᱱᱥ ᱠᱟᱱᱟ ᱠᱚ, ᱩᱱᱠᱩ ᱫᱚᱠᱚ ᱨᱚᱲ ᱜᱮᱭᱟ ᱠᱚ, ᱩᱱᱠᱩ ᱫᱚ ᱪᱤᱜᱽᱞᱟᱹᱣ ᱯᱮ ᱜᱮᱭᱟ ᱠᱚ, ᱟᱨ ᱩᱱᱠᱩ ᱫᱚ ᱟᱯᱮᱭᱟᱜ ᱥᱮᱞᱯᱷ ᱥᱴᱨᱤᱢ, ᱥᱮᱞᱯᱷ ᱠᱚᱱᱯᱷᱤᱰᱮᱱᱥ ᱫᱚᱠᱚ ᱰᱟᱣᱩᱱ ᱜᱮᱛᱟ ᱯᱮᱭᱟ᱾ ᱟᱨ ᱡᱩᱫᱤ ᱦᱚᱲ ᱟᱯᱮ ᱠᱚ ᱨᱚᱲᱮᱫ ᱯᱮ ᱜᱮᱭᱟ, ᱦᱚᱲ ᱟᱯᱮ ᱠᱚ ᱱᱤᱱᱫᱟ ᱚᱯᱚᱵᱟᱫ ᱠᱚ ᱮᱢᱟ ᱯᱮ ᱠᱟᱱ ᱜᱮᱭᱟ, ᱟᱯᱮᱭᱟᱜ ᱥᱮᱞᱯᱷ ᱠᱚᱱᱯᱷᱤᱰᱮᱱᱥ ᱠᱚ ᱰᱟᱣᱩᱱᱮᱫ ᱜᱮᱭᱟ, ᱛᱚᱵᱮ ᱵᱷᱟᱹᱵᱤ ᱯᱮ ᱱᱤᱛᱚᱜ ᱫᱷᱟᱹᱵᱤᱡ ᱟᱹᱣᱨᱤ ᱯᱮ ᱟᱣᱩᱴᱚᱜᱼᱟ, ᱟᱯᱮ ᱫᱚ ᱠᱷᱮᱲᱚ ᱨᱮᱜᱮ ᱢᱮᱱᱟᱜ ᱯᱮᱭᱟ, ᱦᱮᱸ ᱵᱟᱝ? ᱠᱷᱮᱲᱚᱭᱮᱫ ᱜᱮᱭᱟ ᱯᱮ, ᱟᱯᱮᱭᱟᱜ ᱯᱟᱨᱯᱷᱚᱨᱢᱮᱱᱥ ᱪᱟᱹᱞᱩ ᱟᱠᱟᱱ ᱜᱮᱭᱟ᱾ ᱛᱚ ᱚᱱᱟ ᱠᱷᱮᱛᱨᱚ ᱨᱮᱫᱚ ᱩᱱᱠᱩᱣᱟᱜ ᱨᱚᱲ ᱠᱚ, ᱩᱱᱠᱩᱣᱟᱜ ᱮᱜᱮᱨ ᱠᱚ, ᱚᱱᱟ ᱠᱚᱫᱚ ᱫᱷᱮᱭᱟᱱ ᱟᱞᱚᱯᱮ ᱮᱢᱟᱦᱟᱜᱼᱟ᱾ ᱡᱟᱦᱟᱸ ᱛᱤᱱᱟᱹᱜ ᱠᱚ ᱨᱚᱲᱮᱫ ᱯᱮᱭᱟ, ᱵᱷᱟᱹᱵᱤ ᱯᱮ ᱡᱟᱦᱟᱸ ᱞᱮᱠᱟ ᱢᱤᱢᱤᱫ ᱡᱚᱠᱷᱟ ᱵᱟᱝᱟ ᱥᱮ, ᱩᱱᱠᱩ ᱚᱰᱤᱭᱮᱱᱥ ᱠᱚ ᱩᱱᱠᱩ ᱠᱷᱮᱲᱟᱲᱤ ᱠᱚ ᱥᱮᱱ ᱦᱚᱸ ᱦᱟᱱᱟ ᱱᱟᱣᱟ ᱪᱟᱯᱟᱫ ᱜᱮᱭᱟ ᱠᱚ᱾ ᱛᱚ ᱵᱷᱟᱹᱵᱤ ᱯᱮ, ᱱᱚᱣᱟ ᱡᱟᱦᱟᱸ ᱠᱚ ᱨᱚᱲᱮᱫᱼᱟ, ᱱᱚᱣᱟ ᱫᱚ ᱵᱟᱫᱟᱢ ᱛᱟᱹᱱᱤᱡ ᱤᱧ ᱥᱮᱱ ᱠᱚ ᱪᱟᱯᱟᱫᱮᱜᱼᱟ ᱠᱚ᱾ ᱟᱨ ᱱᱚᱣᱟ ᱨᱮᱱᱟᱜ ᱪᱚᱠᱟᱜ ᱩᱨ ᱟᱛᱮ ᱡᱩᱫᱤ ᱧᱮᱞ ᱯᱮ, ᱡᱩᱫᱤ ᱵᱮᱥᱟᱜ, ᱢᱟᱱᱮ ᱚᱱᱟ ᱡᱚ ᱱᱤᱱᱫᱟ ᱚᱯᱚᱵᱟᱫ ᱵᱷᱤᱛᱤᱨ ᱨᱮ ᱟᱯᱮ ᱱᱤᱡᱮ ᱠᱚᱦᱚᱸ ᱠᱨᱚᱥ ᱵᱷᱮᱨᱤᱯᱷᱟᱭᱚᱜ ᱯᱮ, ᱛᱚᱨᱡᱚᱢᱟᱜ ᱯᱮ ᱠᱤ ᱥᱟᱹᱨᱤᱜᱮ ᱤᱧᱤᱧ ᱵᱟᱹᱲᱤᱡᱼᱟ ᱥᱮ ᱵᱟᱝᱟ᱾ ᱟᱨ ᱡᱩᱫᱤ ᱟᱯᱮ ᱴᱷᱤᱠ ᱜᱮᱭᱟ ᱯᱮ, ᱛᱟᱦᱞᱮ ᱫᱚ ᱴᱷᱤᱠ ᱜᱮᱭᱟ᱾ ᱚᱱᱟ ᱠᱟᱛᱷᱟ ᱠᱚ ᱱᱚᱣᱟ ᱞᱩᱛᱩᱨ ᱛᱮ ᱥᱟᱢᱵᱟᱣ ᱛᱮ ᱱᱚᱣᱟ ᱞᱩᱛᱩᱨ ᱛᱮ ᱩᱰᱩᱠ ᱜᱤᱰᱤ ᱠᱟᱜ ᱯᱮ᱾ ᱟᱨ ᱡᱩᱫᱤ ᱠᱤᱪᱷᱤ ᱟᱯᱮ ᱵᱷᱤᱛᱤᱨ ᱨᱮ ᱵᱷᱩᱞ ᱧᱮᱞᱮᱫᱼᱟ ᱯᱮ, ᱟᱯᱮ ᱦᱚᱸᱯᱮ ᱴᱷᱤᱠᱟᱹ ᱫᱟᱲᱮᱭᱟᱜ ᱠᱟᱱᱟ ᱵᱟᱝᱟ ᱵᱷᱩᱞ ᱜᱮᱭᱟ ᱤᱧᱟᱹᱜ ᱦᱚᱸ, ᱛᱚ ᱥᱩᱫᱷᱟᱨ ᱯᱮ᱾ ᱚᱱᱟ ᱫᱚ ᱪᱮᱫ ᱦᱚᱸ ᱵᱟᱝ ᱠᱟᱱᱟ ᱦᱚᱲᱟᱜ ᱠᱟᱛᱷᱟ ᱫᱚ᱾ ᱛᱚ ᱡᱩᱫᱤ ᱚᱱᱠᱟ ᱠᱚ ᱢᱟᱱᱮ ᱨᱚᱲ ᱯᱟᱨᱚᱢᱮᱫ ᱯᱮᱭᱟ ᱠᱚ, ᱮᱢᱟᱱᱮᱫ ᱯᱮᱭᱟ ᱠᱚ, ᱛᱚ ᱚᱱᱠᱟ ᱵᱷᱟᱹᱵᱤ ᱯᱮ ᱤᱧ ᱫᱚ ᱯᱷᱚᱨᱢ ᱨᱮ ᱢᱤᱱᱟᱹᱧᱟ, ᱠᱷᱮᱲᱚ ᱨᱮ ᱢᱤᱱᱟᱹᱧᱟ, ᱟᱨ ᱚᱱᱟ ᱪᱤᱠᱟᱹ ᱜᱮ ᱦᱚᱲ ᱠᱚ ᱨᱚᱲᱮᱫ ᱜᱮᱭᱟ ᱠᱚ, ᱟᱹᱣᱨᱤᱧ ᱟᱣᱩᱴᱚᱜᱼᱟ ᱱᱤᱛᱚᱜ ᱫᱷᱟᱹᱵᱤᱡ᱾ ᱟᱨ ᱡᱩᱫᱤ ᱩᱱᱠᱩ ᱚᱰᱤᱭᱮᱱᱥ ᱠᱚᱣᱟᱜ ᱨᱚᱲ ᱫᱷᱮᱭᱟᱱᱮᱢ ᱮᱢᱟᱦᱟᱜᱼᱟ, ᱛᱚᱠᱷᱟᱱ ᱟᱵᱚ ᱱᱚᱜᱼᱚᱭ ᱡᱮ ᱟᱵᱚᱨᱮᱱ ᱠᱷᱮᱲᱟᱲᱤ ᱠᱚ, ᱟᱵᱚ ᱫᱤᱥᱚᱢ ᱨᱮᱱ ᱠᱷᱮᱲᱟᱲᱤ ᱠᱚ ᱮᱴᱟᱜ ᱫᱤᱥᱚᱢ ᱪᱟᱞᱟᱣ ᱛᱮ ᱛᱤᱥ ᱨᱮᱦᱚᱸ ᱯᱨᱟᱭᱤᱡᱽ ᱟᱹᱜᱩ ᱟᱛᱮ ᱵᱟᱠᱚ ᱦᱮᱡ ᱫᱟᱲᱮᱭᱟᱜ ᱠᱮᱭᱟ ᱠᱚ, ᱮᱴᱟᱜ ᱫᱤᱥᱚᱢ ᱨᱮ ᱪᱟᱞᱟᱣ ᱛᱮ ᱠᱷᱮᱲ ᱟᱛᱮ, ᱦᱮᱸ ᱥᱮ? ᱛᱚ ᱥᱚᱵᱩ ᱵᱮᱲᱮ ᱚᱱᱟ ᱪᱤᱠᱟᱹ ᱢᱟᱱᱮ ᱩᱱᱠᱩ ᱠᱷᱮᱲᱟᱲᱤ ᱠᱚᱴᱷᱮᱱ ᱠᱷᱚᱱᱟᱜ ᱦᱚᱸ ᱠᱤᱪᱷᱩ ᱪᱮᱫᱚᱜ ᱛᱟᱵᱚᱱ ᱯᱮ, ᱡᱮᱢᱚᱱ ᱠᱤ ᱵᱟᱦᱨᱮ ᱫᱤᱥᱚᱢ ᱨᱮ ᱱᱤᱡᱮᱨ ᱥᱟᱯᱳᱨᱴᱟᱨ ᱵᱟᱝ ᱛᱟᱦᱮᱱ ᱛᱩᱞᱩᱡ ᱦᱚᱸ ᱩᱱᱠᱩ ᱡᱤᱛᱠᱟᱹᱨ ᱟᱛᱮ ᱠᱚ ᱦᱤᱡᱩᱜ ᱠᱟᱱᱟ ᱠᱚ᱾ ᱩᱱᱠᱩ ᱪᱤᱠᱟᱹ ᱛᱮᱠᱚ ᱦᱤᱡᱩᱜ ᱠᱟᱱᱟ ᱠᱚ? ᱟᱠᱚᱣᱟᱜ ᱢᱚᱱᱳᱵᱚᱞ ᱩᱱᱟᱹᱝ ᱥᱴᱨᱚᱝ ᱜᱮ ᱛᱟᱠᱚᱣᱟ, ᱦᱮᱸ ᱥᱮ? ᱦᱚᱲᱟᱜ ᱨᱚᱲ, ᱚᱰᱤᱭᱮᱱᱥᱟᱜ ᱨᱚᱲ ᱠᱚ ᱮᱢᱟᱱ ᱠᱚ, ᱚᱱᱟ ᱠᱚ ᱵᱟᱠᱚ ᱠᱷᱟᱹᱛᱤᱨᱟᱜ ᱠᱟᱱᱟ᱾ ᱛᱚ ᱚᱱᱠᱟᱜᱮ ᱞᱟᱭᱤᱯᱷ ᱨᱮᱱᱟᱜ ᱡᱟᱦᱟᱸ ᱡᱤᱱᱤᱥ ᱡᱟᱦᱟᱸ ᱡᱟᱭᱜᱟ ᱨᱮ ᱥᱮᱴᱮᱨ ᱨᱮᱱᱟᱜ ᱢᱮᱱᱟᱜ ᱠᱷᱟᱱ ᱫᱚ, ᱦᱚᱲ ᱫᱚᱠᱚ ᱨᱚᱨᱚᱲ ᱜᱮᱭᱟ, ᱩᱱᱠᱩ ᱫᱚ ᱚᱰᱤᱭᱮᱱᱥ ᱵᱷᱟᱹᱵᱤ ᱠᱚᱯᱮ, ᱟᱯᱮ ᱜᱮ ᱱᱤᱡᱮ ᱠᱚᱜᱮ ᱥᱮᱱᱴᱟᱨ ᱯᱚᱭᱮᱱᱴ ᱨᱮᱫᱚ ᱫᱚᱦᱚᱜ ᱯᱮ ᱠᱤ ᱤᱧ ᱫᱚ ᱯᱷᱤᱞᱰ ᱨᱮᱱᱟᱜ ᱥᱮᱱᱴᱟᱨ ᱯᱚᱭᱮᱱᱴ ᱨᱮ ᱢᱤᱱᱟᱹᱧᱟ, ᱟᱨ ᱱᱩᱠᱩ ᱡᱟᱦᱟᱸᱭ ᱠᱚ ᱨᱚᱲᱤᱧ ᱠᱟᱱᱟ ᱠᱚ, ᱤᱧᱟᱹᱜ ᱪᱟᱨ ᱫᱷᱟᱨ ᱢᱮᱱᱟᱜ ᱠᱚᱣᱟ, ᱱᱩᱠᱩ ᱠᱚᱫᱚ ᱡᱷᱚᱛᱚ ᱚᱰᱤᱭᱮᱱᱥ ᱠᱟᱱᱟ ᱠᱚ ᱢᱮᱱᱛᱮ᱾ ᱟᱨ ᱱᱤᱛᱚᱜ ᱡᱟᱦᱟᱸᱭ ᱠᱚ ᱨᱚᱲᱮᱫᱼᱟ ᱠᱚ, ᱢᱤᱫ ᱡᱚᱠᱷᱟᱧ ᱡᱤᱛᱠᱟᱹᱨ ᱞᱮᱱᱠᱷᱟᱱ ᱱᱩᱠᱩ ᱠᱚᱣᱟᱜ ᱢᱟᱱᱮ ᱤᱭᱟᱹ ᱜᱮ ᱱᱟᱦᱟᱜ ᱪᱮᱧᱡᱚᱜᱼᱟ, ᱵᱮᱵᱚᱦᱟᱨ ᱜᱮ ᱱᱟᱦᱟᱜ ᱪᱮᱧᱡᱚᱜᱼᱟ᱾ ᱛᱚ ᱯᱟᱲᱦᱟᱣ ᱨᱮᱱᱟᱜ ᱠᱟᱛᱷᱟ ᱩᱱᱤ ᱵᱤᱴᱤᱭ ᱞᱟᱹᱭᱮᱫ ᱠᱷᱟᱱ ᱫᱚ, ᱯᱟᱲᱦᱟᱣ ᱫᱚ ᱧᱮᱞ ᱢᱮ ᱴᱤᱢ, ᱯᱟᱲᱦᱟᱣ ᱫᱚᱢ ᱫᱟᱲᱮᱭᱟᱜ ᱜᱮᱭᱟ, ᱡᱩᱫᱤ ᱢᱚᱱᱮ ᱠᱟᱜ ᱠᱷᱟᱱ ᱫᱚᱢ ᱯᱟᱲᱦᱟᱣ ᱫᱚᱢ ᱫᱟᱲᱮᱭᱟᱜ ᱜᱮᱭᱟ᱾ ᱦᱩᱭᱛᱚ ᱦᱩᱭ ᱫᱟᱲᱮᱭᱟᱜᱼᱟ, ᱟᱢ ᱫᱩᱲᱩᱵ ᱛᱷᱤᱨ ᱟᱛᱮ ᱯᱟᱲᱦᱟᱣ ᱵᱟᱢ ᱫᱟᱲᱮᱭᱟᱜᱼᱟ, ᱠᱤᱱᱛᱩ ᱟᱢᱟᱜ ᱢᱟᱱᱮ ᱠᱷᱟᱛᱟ ᱯᱮᱱ ᱥᱟᱵ ᱟᱛᱮ ᱚᱞ ᱵᱟᱢ ᱫᱟᱲᱮᱭᱟᱜᱼᱟ᱾ ᱢᱮᱱᱠᱷᱟᱱ ᱡᱩᱫᱤ ᱟᱢᱮᱢ ᱪᱟᱦᱟᱣ ᱠᱷᱟᱱ ᱫᱚ ᱱᱤᱛᱚᱜ ᱫᱚ ᱟᱵᱚ ᱱᱚᱣᱟ ᱡᱚ ᱥᱳᱥᱟᱞ ᱢᱤᱰᱤᱭᱟ ᱯᱞᱟᱴᱯᱷᱚᱨᱢ ᱠᱚᱨᱮ ᱦᱚᱸ ᱯᱟᱲᱦᱟᱜ ᱨᱮᱱᱟᱜ ᱥᱩᱵᱤᱫᱷᱟ ᱢᱮᱱᱟᱜ ᱜᱮᱭᱟ᱾ ᱛᱚ ᱡᱟᱦᱟᱱᱟᱜ ᱥᱟᱵᱡᱮᱠᱴ ᱠᱚ ᱮᱱᱛᱮᱫ ᱠᱤ ᱠᱚᱢᱯᱤᱴᱤᱴᱤᱵᱷ ᱞᱟᱹᱜᱤᱫ ᱠᱚᱦᱚᱸ ᱡᱩᱫᱤᱢ ᱛᱮᱭᱟᱨᱤᱭᱮᱫᱼᱟ, ᱛᱚᱠᱷᱟᱱ ᱫᱚ ᱚᱲᱟᱜ ᱠᱟᱹᱢᱤ ᱛᱩᱞᱩᱡ ᱦᱚᱸ ᱡᱮᱢᱚᱱ ᱪᱚᱸᱫᱟ ᱵᱟᱥᱟᱝ ᱛᱩᱞᱩᱡ, ᱢᱟᱱᱮ ᱫᱟᱹᱲ ᱟᱹᱪᱩᱨ ᱠᱟᱹᱢᱤ ᱡᱟᱦᱟᱸ ᱠᱚ ᱵᱟᱝᱟ, ᱚᱱᱟ ᱠᱚ ᱛᱩᱞᱩᱡ ᱫᱚ ᱟᱢ ᱚᱰᱤᱭᱳ ᱟᱸᱡᱚᱢ ᱟᱛᱮ ᱨᱮᱦᱚᱸ ᱟᱢᱟᱜ ᱢᱟᱭᱤᱱᱰ ᱨᱮ ᱠᱤᱪᱷᱤ ᱢᱟᱱᱮ ᱥᱟᱢᱵᱟᱣ ᱫᱟᱲᱮᱭᱟᱜ ᱜᱮᱭᱟᱢ᱾ ᱦᱩᱭᱛᱚ ᱦᱩᱭ ᱫᱟᱲᱮᱭᱟᱜᱼᱟ ᱫᱩᱲᱩᱵ ᱟᱛᱮᱢ ᱯᱟᱲᱦᱟᱣ ᱠᱚᱜ ᱠᱷᱟᱱ ᱫᱚ ᱠᱟᱹᱡ ᱰᱷᱮᱨ ᱢᱟᱭᱤᱱᱰ ᱨᱮ ᱵᱚᱞᱚ ᱠᱚᱜᱼᱟ, ᱠᱤᱱᱛᱩ ᱟᱸᱡᱚᱢ ᱟᱛᱮ ᱫᱚ ᱪᱮᱫ ᱞᱮᱠᱟ ᱱᱟᱣᱟᱱᱟᱜ ᱫᱚ ᱟᱞᱚᱢ ᱟᱸᱡᱚᱢᱟ, ᱡᱟᱦᱟᱸᱢ ᱟᱸᱡᱚᱢ ᱦᱩᱭ ᱠᱟᱜᱼᱟ ᱢᱟᱲᱟᱝ ᱨᱮ, ᱵᱟᱠᱷᱟᱱ ᱡᱟᱦᱟᱸᱭᱮᱢ ᱯᱟᱲᱦᱟᱣ ᱦᱩᱭ ᱠᱟᱜᱼᱟ, ᱚᱱᱟᱜᱮ ᱫᱩᱥᱨᱟ ᱟᱸᱡᱚᱢ ᱢᱮ, ᱢᱟᱱᱮ ᱨᱤᱯᱤᱴ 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 ᱟᱸᱡᱚᱢ ᱢᱮ, ᱤᱱᱟᱹᱠᱷᱟᱱ ᱱᱤᱦᱟᱹᱛᱤ ᱚᱱᱟ ᱢᱟᱭᱤᱱᱰ ᱨᱮ ᱵᱚᱞᱚᱱ ᱜᱮᱭᱟ᱾ ᱛᱚ ᱤᱱᱠᱟᱹ ᱤᱱᱠᱟᱹ ᱛᱮᱜᱮ ᱠᱚᱢᱯᱞᱤᱴ ᱦᱩᱭᱩᱜᱼᱟ᱾ ᱛᱚ ᱢᱟᱱᱮ ᱠᱚᱥᱴᱚ ᱵᱟᱢ ᱠᱚᱥᱴᱚ ᱞᱮᱠᱷᱟᱱ ᱢᱟ ᱯᱷᱚᱞ ᱢᱟ ᱵᱟᱭ ᱧᱟᱢᱚᱜᱼᱟ᱾ ᱛᱚ ᱟᱢᱟᱜ ᱠᱚᱱᱯᱷᱤᱰᱮᱱᱥ ᱪᱮᱛᱟᱱ ᱨᱮᱜᱮ ᱚᱱᱟ ᱫᱚ, ᱟᱢ ᱡᱩᱫᱤᱢ ᱪᱟᱦᱟᱣ ᱠᱟᱜᱼᱟ ᱡᱟᱦᱟᱸ ᱞᱮᱠᱟ ᱛᱮᱜᱮ ᱤᱧ ᱱᱚᱣᱟ ᱯᱟᱲᱦᱟᱣ ᱤᱧ ᱠᱚᱢᱯᱞᱤᱴ ᱛᱤᱧᱟᱹ, ᱤᱱᱟᱹ ᱠᱷᱟᱱ ᱫᱚᱢ ᱠᱚᱢᱯᱞᱤᱴ ᱫᱟᱲᱮᱭᱟᱜ ᱜᱮᱭᱟ ᱡᱟᱦᱟᱸ ᱞᱮᱠᱟ ᱛᱮᱜᱮ᱾ ᱠᱟᱹᱴᱤᱡ ᱴᱟᱭᱤᱢ ᱨᱮᱱᱟᱜ ᱦᱟᱱᱛᱮ ᱱᱟᱛᱮᱜᱼᱟ, ᱠᱤᱱᱛᱩ ᱫᱟᱲᱮᱭᱟᱜᱼᱟ᱾ ᱛᱚ ᱪᱚᱞᱚ, ᱛᱮᱦᱮᱧᱟᱜ ᱵᱷᱤᱰᱤᱭᱳ ᱨᱮᱱᱟᱜ ᱤᱧᱟᱹᱜ ᱞᱟᱹᱭ ᱨᱮᱱᱟᱜ ᱢᱮᱱ ᱤᱭᱟᱹ ᱫᱚ ᱦᱩᱭᱩᱜ ᱠᱟᱱᱟ, ᱠᱚᱱᱯᱷᱤᱰᱮᱱᱥ ᱫᱚ ᱛᱤᱥ ᱨᱮᱦᱚᱸ ᱟᱞᱚᱯᱮ ᱰᱟᱣᱩᱱᱟ, ᱵᱚᱨᱚᱝ ᱪᱮᱫ ᱞᱮᱠᱟ ᱛᱮᱯᱮ ᱵᱟᱲᱦᱟᱣᱟ ᱚᱱᱟ ᱪᱮᱛᱟᱱ ᱨᱮ ᱠᱟᱹᱢᱤ ᱯᱮ᱾ ᱛᱚ ᱟᱥᱟᱭᱟᱹᱧ ᱥᱟᱱᱟᱢ ᱠᱚᱜᱮ ᱯᱮ ᱠᱩᱥᱤᱭᱟᱜ ᱠᱟᱱᱟ ᱢᱮᱱᱛᱮ, ᱛᱚ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧᱟ᱾